ᱜᱟᱭᱤᱥ, ᱧᱮᱞᱤᱧ ᱯᱮ, ᱟᱥᱚᱜ ᱠᱟᱹᱱᱟᱹᱧ ᱢᱚᱡᱽ ᱵᱟᱲᱟ ᱜᱮ ᱦᱮᱱᱟᱜ ᱯᱮᱭᱟ, ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱢᱚᱡᱽ ᱜᱮ ᱦᱮᱱᱟᱹᱧᱟ᱾ ᱟᱨ ᱰᱟᱭᱨᱟ ᱞᱤᱧ ᱞᱟᱜᱟᱣ ᱵᱟᱲᱟᱭᱮᱫ ᱠᱟᱱᱟ, ᱰᱟᱭᱨᱟ ᱞᱤᱧ ᱞᱟᱜᱟᱣ ᱵᱟᱲᱟᱭᱮᱫ ᱠᱟᱱᱟ, ᱫᱚᱢᱮ ᱠᱟᱹᱢᱤ ᱠᱟᱹᱢᱤ ᱛᱤᱧ ᱞᱟᱸᱜᱟ ᱪᱟᱵᱟᱣ ᱠᱟᱱᱟ, ᱫᱚᱢᱮ ᱯᱷᱟᱴᱟᱯᱷᱟᱴᱤ ᱞᱟᱸᱜᱟ ᱪᱟᱵᱟᱣ ᱠᱟᱱᱟ, ᱢᱩᱥᱠᱤᱞ ᱪᱟᱵᱟ᱾ ᱦᱟᱱᱛᱮ ᱞᱤᱧ ᱠᱟᱹᱢᱤ ᱵᱟᱲᱟᱭᱮᱫᱼᱟ ᱵᱚᱭ, ᱯᱩᱨᱟᱹ ᱠᱷᱟᱛ ᱨᱮ ᱞᱤᱧ ᱠᱟᱹᱢᱤᱭᱮᱫᱼᱟ᱾ ᱰᱟᱹᱝᱨᱤ ᱞᱤᱧ ᱞᱟᱜᱟ ᱟᱹᱜᱩᱭᱮᱫ ᱠᱚᱣᱟ, ᱰᱟᱹᱝᱨᱤ ᱞᱤᱧ ᱮᱥᱮᱫ ᱠᱚᱣᱟ, ᱠᱚᱪᱟ ᱠᱚᱞᱤᱧ ᱮᱥᱮᱫ ᱵᱟᱲᱟᱭᱮᱫᱼᱟ᱾ ᱯᱩᱨᱟᱹ ᱴᱳᱴᱟᱞ ᱱᱚᱜᱼᱚᱭ ᱱᱚᱣᱟ ᱞᱤᱧ ᱤᱫᱤᱭᱟ, ᱱᱚᱜᱼᱚᱭ ᱱᱚᱛᱮ ᱦᱮᱱᱟᱜ, ᱚᱱᱟ ᱫᱟᱬᱟ ᱠᱟᱛᱮ ᱤᱫᱤ ᱦᱩᱭᱩᱜᱼᱟ᱾ ᱵᱟᱴ ᱯᱩᱨᱟᱹ ᱠᱟᱹᱢᱤ ᱦᱩᱭᱩᱜ ᱠᱟᱱᱟ, ᱫᱤᱱ ᱵᱟᱭ ᱫᱤᱱ ᱜᱮ ᱠᱟᱹᱢᱤ ᱦᱩᱭᱩᱜᱼᱟ᱾ ᱢᱟᱛᱷᱟ ᱠᱷᱟᱨᱟᱯ ᱪᱟᱵᱟᱜ ᱛᱟᱢᱟ, ᱵᱚᱦᱚᱜ ᱠᱚ ᱞᱚᱞᱚ ᱩᱛᱟᱹᱨᱚᱜ ᱛᱟᱢᱟ, ᱜᱚᱨᱚᱢ ᱜᱚᱨᱚᱢ ᱛᱮ ᱩᱫᱽᱜᱟᱹᱨ ᱫᱟᱜ ᱡᱚᱨᱚᱜ ᱛᱟᱢᱟ, ᱯᱩᱨᱟᱹ ᱠᱷᱟᱛᱨᱟ ᱡᱚᱨᱚ ᱩᱛᱟᱹᱨᱚᱜ ᱛᱟᱢᱟ᱾ ᱤᱫᱤᱭᱟ ᱱᱚᱜᱼᱚᱭ ᱱᱚᱛᱮ ᱞᱟᱲᱟᱭᱮᱫ ᱛᱟᱹᱞᱤᱧᱟ, ᱱᱚᱣᱟ ᱛᱚᱞ ᱠᱟᱛᱮ ᱠᱚᱪᱟ ᱮᱥᱮᱫ ᱵᱟᱲᱟ ᱦᱩᱭ ᱠᱟᱱ ᱛᱟᱦᱮᱸᱫ, ᱟᱨ ᱱᱚᱣᱟ ᱜᱮ ᱞᱟᱲᱟ ᱤᱫᱤ ᱦᱩᱭᱩᱜᱼᱟ᱾ ᱟᱨ ᱱᱟᱣᱟᱱᱟᱜ ᱫᱚ ᱚᱠᱟᱨᱮᱢ ᱧᱟᱢᱟ? ᱢᱟᱜ ᱠᱚᱦᱚᱸ ᱵᱟᱹᱱᱩᱜ ᱛᱟᱞᱮ, ᱯᱚᱭᱥᱟ ᱠᱚᱦᱚᱸ ᱵᱟᱹᱱᱩᱜ ᱛᱟᱞᱮ᱾ ᱠᱤᱨᱤᱧ ᱠᱟᱜ ᱛᱟᱦᱮᱸᱫ ᱞᱮ, ᱚᱱᱟᱞᱮ ᱴᱷᱚᱠᱟᱣ ᱞᱮᱜᱼᱟ᱾ ᱯᱚᱭᱥᱟ ᱴᱟᱠᱟ ᱠᱚ ᱵᱟᱹᱱᱩᱜ ᱛᱟᱞᱮ, ᱚᱠᱟᱨᱮᱢ ᱦᱟᱛᱟᱣᱟ ᱟᱨᱮᱢ ᱠᱚᱪᱟᱭᱟ? ᱵᱟᱵᱟᱨᱮ, ᱟᱹᱰᱤ ᱠᱚᱥᱴᱚ᱾ ᱞᱟᱲᱟ ᱦᱚᱫ ᱢᱮ ᱞᱚᱜᱚᱱ ᱢᱟᱪᱷᱟ᱾ ᱦᱮᱸ, ᱟᱯᱱᱮ ᱱᱚᱰᱮ ᱟᱢ ᱨᱟᱲᱟᱭ ᱢᱮᱥᱮ᱾ ᱤᱧ ᱜᱮᱢ ᱠᱟᱹᱢᱤ ᱦᱚᱪᱚᱧᱟ, ᱢᱩᱥᱠᱤᱞ ᱪᱟᱵᱟᱜ ᱟᱹᱧ ᱢᱟ᱾ ᱦᱮᱸ ᱥᱮ? ᱯᱩᱨᱟᱹᱜ ᱠᱟᱱᱟ᱾ ᱤᱧ ᱞᱮᱠᱟ ᱯᱷᱟᱴᱟᱯᱷᱟᱴ ᱞᱟᱲᱟᱭ ᱢᱮ, ᱱᱚᱜᱼᱚᱭ ᱧᱮᱞ ᱢᱮ, ᱚᱠᱟ ᱞᱮᱠᱟᱧ ᱞᱟᱲᱟᱭᱟ᱾ ᱪᱷᱤ, ᱪᱷᱤ, ᱪᱷᱤ᱾ ᱟᱹᱜᱩᱱᱟ, ᱯᱟᱹᱴᱤ ᱠᱟᱹᱱᱟᱹᱧ᱾ ᱛᱚᱵᱮ ᱟᱢ ᱫᱚ ᱪᱮᱫ ᱞᱮᱠᱟᱢ ᱵᱩᱡᱽ ᱠᱮᱫᱟ, ᱢᱚᱡᱽ ᱜᱮ? ᱛᱤᱨᱮ ᱢᱚᱡᱽ ᱦᱟᱹᱥᱩ ᱠᱟᱱᱟ, ᱢᱚᱡᱽ ᱜᱮᱢ ᱤᱭᱟᱹ᱾ ᱦᱮᱸ᱾ ᱛᱚ ᱤᱧ ᱜᱮ ᱡᱚᱞᱫᱤᱢ ᱞᱟᱲᱟ ᱦᱚᱪᱚᱧ ᱠᱟᱱᱟ᱾ ᱟᱢ ᱫᱚ ᱵᱟᱱᱟᱨ ᱛᱤ ᱛᱮᱢ ᱞᱟᱲᱟᱭᱮᱫᱟ, ᱤᱧ ᱧᱮᱞ ᱢᱮ ᱞᱟᱲᱟ ᱠᱮᱫᱟ ᱥᱮ ᱢᱤᱫ ᱛᱤ ᱛᱮ, ᱦᱮᱸ? ᱞᱟᱲᱟ ᱠᱮᱫᱟᱹᱧ? ᱦᱮᱸ, ᱡᱩᱫᱟᱹ ᱜᱮᱠᱚ ᱢᱟᱱᱟᱣ ᱟᱠᱟᱫ ᱛᱟᱦᱮᱸᱫ᱾ ᱦᱩᱭᱱᱟ? ᱛᱚᱯᱟᱜ ᱫᱚᱧ ᱢᱮᱱ ᱵᱟᱲᱟᱭ ᱠᱟᱱ ᱫᱚ᱾ ᱞᱟᱛᱟᱨ ᱨᱮᱭᱟ ᱦᱮᱱᱟᱜᱼᱟ᱾ ᱞᱟᱛᱟᱨ ᱨᱤᱧ ᱞᱟᱲᱟ ᱜᱚᱫ ᱞᱮᱜᱮ᱾ ᱟᱨ ᱛᱮᱫ ᱛᱮ ᱛᱚᱞ ᱠᱟᱱᱟ᱾ ᱦᱟᱱᱮ ᱤᱧ ᱫᱚ ᱱᱚᱣᱟ ᱫᱚ ᱵᱟᱹᱧ ᱨᱟᱲᱟ ᱴᱷᱤᱠ᱾ ᱠᱟᱹᱴᱤᱡ ᱦᱚᱸ ᱵᱟᱢ ᱨᱟᱲᱟ ᱴᱷᱤᱠ᱾ ᱤᱧ ᱢᱤᱫ ᱛᱤ ᱛᱮᱜᱤᱧ ᱞᱟᱲᱟᱭᱮᱫ ᱜᱮᱭᱟ᱾ ᱫᱮᱠ, ᱫᱮᱠ, ᱤᱧ ᱢᱟ ᱧᱩᱨᱦᱟᱹᱣ ᱫᱤᱧᱟ᱾ ᱵᱟᱝ ᱧᱩᱨᱦᱟᱹ᱾ ᱱᱚᱣᱟ ᱨᱟᱲᱟᱭ ᱢᱮ᱾ ᱧᱩᱨᱦᱟᱹᱣ ᱫᱤᱧᱟ ᱵᱚᱦᱚᱜ ᱨᱮ᱾ ᱵᱟᱝ ᱧᱩᱨᱦᱟᱹᱣ ᱢᱟ᱾ ᱵᱟᱝ ᱧᱩᱨᱦᱟᱹᱣ᱾ ᱴᱟᱨᱦᱟᱣ ᱵᱟᱢ ᱴᱟᱨᱦᱟᱣ ᱠᱷᱟᱡ᱾ ᱟᱲᱟᱜ ᱫᱟᱹᱧ᱾ ᱟᱲᱟᱜ ᱢᱮ᱾ ᱟᱨ ᱯᱷᱟᱭᱱᱟᱞᱤ ᱱᱚᱣᱟ ᱯᱮ ᱧᱮᱞᱮᱫ ᱠᱟᱱ, ᱱᱚᱣᱟ ᱞᱤᱧ ᱠᱩᱴᱩᱢ ᱠᱟᱜ ᱫᱚ ᱵᱟᱱᱟ ᱦᱚᱲ ᱛᱮ᱾ ᱚᱱᱠᱟ ᱥᱚᱡᱷᱮ ᱥᱚᱡᱷᱮ ᱛᱤᱧ ᱤᱫᱤ ᱢᱮᱭᱟ ᱥᱮ ᱚᱠᱟ ᱥᱮᱫ ᱠᱟᱛᱮ? ᱦᱮᱸ? ᱭᱟ, ᱟᱹᱪᱩᱨ, ᱟᱪᱠᱟ ᱟᱹᱪᱩᱨ ᱫᱚ ᱦᱟᱸᱰᱮ ᱠᱷᱚᱡ ᱫᱚ ᱡᱟᱸᱜᱟ ᱠᱚ ᱵᱟᱡᱟᱜᱼᱟ ᱥᱮ ᱵᱟᱝ? ᱱᱚᱝᱠᱟ ᱛᱮ ᱥᱚᱡᱽ᱾ ᱤᱡ ᱠᱚᱢ ᱞᱮᱵᱮᱫᱟ ᱦᱟᱸᱜ᱾ ᱤᱡ ᱠᱚᱫᱚ ᱵᱟᱹᱱᱩᱜᱼᱟ᱾ ᱚᱱᱟ ᱤᱡ ᱜᱮ ᱵᱟᱠᱚ ᱤᱡ ᱮᱫ ᱠᱷᱟᱡ ᱱᱚᱣᱟ ᱵᱟᱲᱜᱮ ᱨᱮ᱾ ᱵᱩᱡᱷᱟᱹᱣ? ᱱᱚᱝᱠᱟᱛᱮ ᱜᱟᱡᱟᱲ ᱫᱚ ᱜᱟᱡᱟᱲ ᱜᱮᱭᱟ, ᱥᱟᱦᱟᱱ ᱠᱚ ᱦᱮᱱᱟᱜᱼᱟ ᱯᱩᱨᱟᱹ, ᱦᱮᱸ᱾ ᱡᱷᱩᱨᱤ ᱥᱟᱦᱟᱱ᱾ ᱛᱤ ᱨᱟᱦᱟᱣ ᱠᱟᱱ ᱛᱤᱧᱟᱹ, ᱛᱤ ᱨᱟᱦᱟᱣ ᱠᱟᱱ ᱛᱤᱧᱟᱹ, ᱜᱤᱰᱤ ᱜᱚᱫ ᱠᱟᱜ ᱟᱹᱧ᱾ ᱢᱟᱨᱟᱝ ᱜᱤᱰᱤ ᱜᱚᱫ ᱠᱟᱜ ᱢᱮ, ᱡᱟ ᱛᱤᱱᱟᱹᱜ ᱢᱟ ᱟᱢ ᱜᱤᱰᱤ ᱜᱚᱫ ᱠᱟᱜ᱾ ᱟᱨ ᱱᱚᱜᱼᱚᱭ ᱱᱚᱛᱮ ᱞᱤᱧ ᱮᱥᱮᱫ ᱠᱟᱱᱟ, ᱱᱚᱛᱮ ᱞᱟᱦᱟ ᱥᱮᱫ ᱯᱮ ᱧᱮᱞᱮᱫ ᱠᱟᱱ, ᱞᱤᱧ ᱮᱥᱮᱫ᱾ ᱦᱮᱸ, ᱥᱮᱴᱮᱨ ᱠᱟᱫᱟᱞᱤᱧ ᱦᱟᱸᱜ᱾ ᱟᱯᱟ, ᱫᱚᱦᱚ ᱞᱮᱢ᱾ ᱟᱨ ᱯᱷᱟᱭᱱᱟᱞᱤ ᱯᱩᱨᱟᱹ ᱮᱥᱮᱫ ᱦᱩᱭᱱᱟ, ᱱᱚᱛᱮ ᱱᱤᱛᱚᱜ ᱮᱥᱮᱫ ᱦᱟᱸᱜ᱾ ᱟᱨ ᱱᱚᱛᱮ ᱦᱚᱸ ᱮᱥᱮᱫ ᱠᱮᱜᱼᱟ ᱯᱩᱨᱟᱹ᱾ ᱱᱚᱰᱮ ᱦᱟᱸᱜ ᱥᱟᱯᱷᱟ ᱦᱩᱭᱩᱜᱼᱟ᱾ ᱵᱟᱝ, ᱱᱚᱰᱮ ᱯᱩᱨᱟᱹ ᱢᱚᱡᱽ ᱛᱮ ᱥᱟᱯᱷᱟ ᱦᱩᱭᱩᱜᱼᱟ᱾ ᱟᱨ ᱜᱮᱰᱮ ᱠᱚ ᱮᱥᱮᱫ ᱠᱟᱱᱟ ᱱᱚᱰᱮ᱾ ᱞᱟᱜᱟᱜ ᱰᱚᱸᱜᱟ ᱠᱚᱧ᱾ ᱱᱚᱛᱮ ᱦᱚᱸ ᱯᱩᱨᱟᱹᱧ ᱥᱟᱯᱷᱟ, ᱯᱩᱨᱟᱹᱧ ᱮᱥᱮᱫ ᱩᱛᱟᱹᱨ ᱠᱮᱜᱼᱟ᱾ ᱟᱨ ᱠᱷᱟᱹᱥᱤ ᱠᱚᱧ ᱧᱮᱞ᱾ ᱟᱨ ᱱᱚᱰᱮ ᱯᱩᱨᱟᱹ ᱮᱥᱮᱫ ᱠᱟᱜᱼᱟ᱾ ᱦᱳᱭ! ᱭᱟ, ᱩᱰᱩᱝᱚᱜ ᱯᱮ᱾ ᱦᱳᱭ! ᱩᱰᱩᱝ ᱱᱟᱠᱚ᱾ ᱟᱨ ᱥᱟᱵ ᱞᱤᱧ ᱥᱟᱵ ᱠᱮᱫᱟ᱾ ᱯᱷᱟᱭᱱᱟᱞᱤ ᱚᱲᱟᱜ ᱤᱧ ᱵᱚᱞᱚᱭᱮᱱᱟ, ᱥᱮᱴᱮᱨᱱᱟ᱾ ᱟᱨ ᱫᱟᱠᱟ ᱠᱚ ᱮᱢᱚᱜ, ᱤᱧ ᱫᱟᱭᱟ ᱫᱟᱠᱟ ᱫᱚ ᱦᱮᱱᱟᱜᱼᱟ ᱥᱮ ᱵᱟᱝ? ᱱᱤᱭᱟᱹ ᱨᱮᱭᱟᱲ ᱨᱮᱭᱟᱲ ᱫᱟᱠᱟ ᱮᱢᱟᱣᱟᱹᱧᱟ, ᱨᱮᱭᱟᱲ ᱜᱮ᱾ ᱟᱨ ᱱᱚᱜᱼᱚᱭ ᱛᱤᱠᱤ ᱟᱠᱟᱫ, ᱱᱚᱜᱼᱚᱭ ᱛᱤᱠᱤ ᱟᱠᱟᱫ ᱦᱩᱲᱩ, ᱟᱨ ᱦᱟᱱᱮ ᱞᱮ ᱞᱚᱦᱚᱫ ᱠᱟᱜᱼᱟ ᱦᱟᱱᱛᱮ ᱨᱮ᱾ ᱥᱮᱛᱟᱜ ᱥᱮᱫ ᱛᱤᱠᱤ ᱦᱩᱭᱩᱜ ᱠᱟᱱᱟ᱾ ᱱᱤᱛᱚᱜ ᱫᱚ ᱫᱟᱠᱟᱧ ᱡᱚᱢ ᱞᱮᱜᱮ, ᱠᱟᱹᱢᱤ ᱠᱟᱹᱢᱤ ᱛᱮ ᱞᱟᱸᱜᱟ ᱪᱟᱵᱟ ᱟᱠᱟᱱᱟ᱾ ᱢᱤᱫ ᱜᱷᱟᱹᱲᱤᱡ ᱫᱩᱲᱩᱵ ᱛᱷᱤᱨ ᱠᱟᱱ ᱛᱟᱦᱮᱸᱫ, ᱡᱤᱨᱟᱹᱣ ᱠᱟᱱ ᱛᱟᱦᱮᱸᱫ, ᱟᱨ ᱱᱚᱣᱟ ᱠᱚ ᱯᱩᱨᱟᱹ ᱜᱟᱡᱟᱲ ᱩᱛᱟᱹᱨ ᱫᱚᱦᱚ ᱠᱟᱛᱮ᱾ ᱱᱚᱣᱟ ᱧᱮᱞ ᱯᱮ ᱪᱮᱫ ᱠᱚᱠᱚ ᱫᱚᱦᱚ ᱠᱟᱫᱟ, ᱟᱹᱰᱩ ᱯᱷᱟᱹᱰᱩ ᱪᱮᱫ ᱠᱚᱪᱚᱝ ᱠᱚ ᱫᱚᱦᱚ ᱠᱟᱜᱼᱟ ᱚᱱᱟ ᱠᱚᱨᱮ᱾ ᱧᱮᱞ ᱠᱚ ᱫᱟᱜ, ᱫᱟᱜ ᱫᱮ᱾ ᱫᱟᱠᱟ ᱡᱚᱢ ᱠᱟᱨ ᱜᱮ᱾ ᱟᱨ ᱯᱷᱟᱭᱱᱟᱞᱤ ᱫᱟᱠᱟ ᱡᱚᱢᱤᱧ ᱫᱩᱲᱩᱵ ᱠᱟᱱᱟ, ᱡᱚᱢ ᱫᱷᱩᱨᱟᱹᱣ ᱠᱟᱱᱟ᱾ ᱦᱮᱸ? ᱛᱚ ᱯᱚᱛᱨᱟ ᱤᱫᱤ ᱦᱟᱛᱟᱲ ᱢᱮ, ᱵᱟᱝᱠᱷᱟᱱ ᱱᱚᱣᱟ ᱟᱫᱮᱨ ᱦᱟᱛᱟᱲ ᱢᱮ, ᱟᱨ ᱵᱟᱝᱠᱷᱟᱱ ᱥᱮᱱ ᱦᱟᱛᱟᱲᱚᱜ ᱢᱮ᱾ ᱟᱨ ᱵᱟᱝᱠᱷᱟᱱ ᱱᱚᱣᱟ ᱢᱟ ᱥᱟᱢᱴᱟᱣ ᱦᱟᱛᱟᱲ ᱢᱮ, ᱤᱧ ᱡᱚᱢ ᱜᱚᱫᱟ ᱦᱟᱸᱜ ᱛᱩᱨᱤ ᱫᱟᱨ᱾ ᱟᱫᱚ ᱫᱚᱦᱚ ᱠᱟᱜ ᱵᱩᱡᱽ᱾ ᱧᱮᱞ ᱯᱮ, ᱡᱚᱢᱤᱧ ᱫᱷᱩᱨᱟᱹᱣ ᱠᱟᱱᱟ᱾ ᱱᱚᱜᱼᱚᱭ ᱯᱮ ᱧᱮᱞᱚᱜ ᱠᱟᱱ᱾ ᱩᱛᱩ ᱠᱟᱫᱟ ᱞᱮ, ᱡᱟᱸᱜᱟ ᱛᱮᱫ ᱞᱮ ᱩᱛᱩ ᱠᱟᱫᱟ, ᱟᱹᱵᱤᱱ ᱦᱚᱸ᱾ ᱩᱛᱩ ᱠᱟᱫᱟ ᱞᱮ, ᱠᱟᱴᱟ ᱛᱮᱫ ᱞᱮ ᱩᱛᱩ ᱠᱟᱫᱟ, ᱩᱛᱩ ᱠᱟᱫᱟ ᱞᱮ, ᱡᱟᱸᱜᱟ ᱛᱮᱫ ᱞᱮ ᱩᱛᱩ ᱠᱟᱫᱟ, ᱟᱨ ᱵᱚᱦᱚᱜ ᱛᱮᱫ ᱞᱮ ᱩᱛᱩ ᱠᱟᱫᱟ, ᱟᱨ ᱞᱟᱡ ᱛᱮᱫ ᱞᱮ ᱩᱛᱩ ᱠᱟᱫᱟ᱾ ᱵᱟᱲᱟᱭ ᱜᱮᱭᱟ ᱯᱮ, ᱟᱞᱮ ᱫᱚ ᱟᱹᱰᱤ ᱨᱮᱸᱜᱮᱡ ᱠᱟᱱᱟ᱾ ᱨᱮᱸᱜᱮᱡ ᱫᱤᱥᱚᱢ ᱦᱚᱲ ᱫᱚ ᱨᱮᱸᱜᱮᱡ ᱜᱮᱭᱟ ᱜᱮ᱾ ᱡᱚᱢ ᱦᱩᱭᱩᱜ ᱜᱮᱭᱟ, ᱡᱟᱸᱜᱟ ᱛᱮᱫ, ᱠᱟᱴᱟ ᱛᱮᱫ, ᱞᱟᱡ ᱛᱮᱫ᱾ ᱠᱷᱩᱥᱤ ᱜᱮ ᱞᱟᱡ ᱛᱮᱧ ᱮᱢᱟ ᱠᱚ ᱜᱮᱭᱟ᱾ ᱪᱮᱫ ᱟᱫᱚᱢ ᱨᱟᱸᱜᱟᱜ ᱠᱟᱱᱟ? ᱯᱷᱟᱭᱱᱟᱞᱤ ᱟᱨ ᱱᱚᱣᱟ ᱠᱚ ᱦᱩᱲᱩ ᱦᱟᱸᱜ ᱟᱫᱮᱨ ᱦᱩᱭᱩᱜ ᱛᱤᱧᱟᱹ ᱱᱤᱛᱚᱜ᱾ ᱱᱚᱜᱼᱚᱭ ᱱᱤᱛᱚᱜ ᱯᱮ ᱧᱮᱞ ᱠᱟᱱᱟ, ᱥᱟᱢᱴᱟᱣ ᱡᱟᱨᱣᱟ ᱠᱟᱫᱟ ᱠᱚ᱾ ᱟᱨ ᱫᱟᱠᱟ ᱡᱚᱢ ᱛᱷᱚᱲᱟ ᱪᱷᱚᱴ, ᱫᱟᱠᱟ ᱡᱚᱢ ᱪᱷᱚᱴ ᱛᱚᱨᱟ ᱠᱚ ᱠᱟᱹᱢᱤ ᱦᱚᱪᱚᱭᱤᱧ ᱠᱟᱱᱟ, ᱮᱠᱫᱚᱢ ᱢᱩᱥᱠᱤᱞ ᱪᱟᱵᱟ᱾ ᱟᱨ ᱛᱤ ᱦᱚᱸ ᱵᱟᱝ ᱦᱟᱣᱮᱫ ᱠᱟᱱ ᱛᱤᱧᱟᱹ ᱵᱮᱥ ᱛᱮ᱾ ᱟᱫᱚᱧ ᱪᱤᱠᱟᱹᱭᱟ? ᱠᱟᱹᱢᱤ ᱦᱩᱭᱩᱜ ᱜᱮᱭᱟ᱾ ᱟᱨ ᱵᱟᱠᱚ ᱠᱮᱢᱮᱨᱟᱭᱤᱧᱟ ᱛᱚ, ᱟᱹᱰᱤ ᱠᱚᱥᱴᱚᱧ ᱵᱩᱡᱷᱟᱹᱣᱟ᱾ ᱱᱤᱡᱮ ᱛᱮᱜᱮ ᱤᱫᱤᱭᱟᱢ ᱛᱚ, ᱪᱮᱫ ᱞᱮᱠᱟᱢ ᱠᱮᱢᱮᱨᱟᱜᱼᱟ? ᱚᱱᱟ ᱤᱭᱟᱹᱛᱮ ᱯᱩᱨᱟᱹ ᱫᱚ ᱵᱟᱹᱧ ᱫᱮᱠᱷᱟᱣ ᱫᱟᱲᱮᱭᱟᱯᱮ ᱠᱟᱱᱟ᱾ ᱠᱟᱹᱢᱤ ᱛᱮᱫᱚ ᱪᱮᱫ ᱞᱮᱠᱟᱧ ᱠᱩᱴᱟᱹᱢᱟ? ᱚᱱᱟ ᱦᱚᱸ ᱢᱩᱥᱠᱤᱞ ᱧᱚᱜ ᱜᱤᱧ ᱵᱩᱡᱷᱟᱹᱣᱟ᱾ ᱟᱨ ᱢᱤᱫ ᱛᱤ ᱛᱮᱢ ᱥᱟᱵᱟ ᱠᱮᱢᱮᱨᱟ, ᱛᱚ ᱚᱠᱟ ᱞᱮᱠᱟᱧ ᱠᱮᱢᱮᱨᱟ? ᱚᱱᱟ ᱤᱭᱟᱹᱛᱮ ᱵᱟᱠᱚ ᱜᱚᱲᱚᱣᱟᱹᱧ ᱠᱟᱱᱟ ᱚᱠᱟ᱾ ᱯᱷᱤᱨ ᱵᱷᱤ ᱵᱷᱤᱰᱤᱭᱳ ᱵᱮᱱᱟᱣ ᱨᱮᱱᱟᱜ ᱤᱧ ᱠᱳᱥᱤᱥᱮᱫ ᱠᱟᱱᱟ, ᱞᱮᱠᱤᱱ ᱟᱯᱮ ᱴᱷᱮᱡ ᱜᱮ ᱫᱟᱲᱮ ᱫᱚ ᱦᱮᱱᱟᱜ ᱛᱤᱧᱟᱹ᱾ ᱡᱩᱫᱤ ᱯᱮ ᱥᱟᱯᱳᱨᱴ ᱤᱧᱟ ᱥᱮ, ᱮᱠᱟᱞ ᱛᱮᱦᱚᱸᱧ ᱠᱟᱹᱢᱤ ᱫᱟᱲᱮᱭᱟᱜ ᱜᱮᱭᱟ᱾ ᱡᱚᱞᱫᱤ ᱟᱹᱜᱩ ᱦᱚᱫ ᱢᱮ᱾ ᱛᱟᱵ ᱛᱟᱠ ᱤᱧ ᱤᱫᱤ ᱦᱟᱛᱟᱲ ᱫᱟ, ᱦᱮᱸ, ᱱᱚᱣᱟ᱾ ᱛᱚ ᱯᱷᱟᱭᱱᱟᱞᱤ ᱦᱩᱲᱩ ᱠᱚ ᱟᱫᱮᱨ ᱵᱟᱲᱟ ᱠᱟᱛᱮ ᱱᱚᱛᱮ ᱰᱟᱹᱵᱽᱨᱟᱹᱜ ᱥᱮᱫ ᱤᱧ ᱦᱤᱡᱩᱜ ᱠᱟᱱᱟ᱾ ᱟᱨ ᱛᱮᱦᱮᱧ ᱫᱚ 5 ᱫᱤᱱ ᱯᱚᱨᱮᱧ ᱰᱟᱹᱵᱽᱨᱟᱹᱜ ᱠᱟᱱᱟ᱾ ᱟᱨ ᱯᱩᱨᱟᱹ ᱥᱟᱢᱟᱱ ᱯᱮ ᱧᱮᱞ ᱛᱤᱧ, ᱱᱚᱜᱼᱚᱭ ᱰᱟᱹᱵᱽᱨᱟᱹᱜ ᱞᱟᱹᱜᱤᱫ ᱤᱧ ᱦᱤᱡᱩᱜ ᱠᱟᱱᱟ ᱠᱩᱧ ᱨᱮ, ᱰᱟᱹᱰᱤ ᱨᱮ᱾ ᱱᱚᱜᱼᱚᱭ ᱱᱚᱰᱮ ᱦᱟᱸᱜ ᱤᱧ ᱰᱟᱹᱵᱽᱨᱟᱹᱜᱼᱟ᱾ ᱱᱚᱜᱼᱚᱭ ᱱᱚᱰᱮ ᱜᱮᱞᱮ ᱰᱟᱹᱵᱽᱨᱟᱹᱜ ᱛᱟᱦᱮᱸᱫ᱾ ᱟᱨ ᱫᱟᱜ ᱦᱚᱸ ᱨᱮᱭᱟᱲ ᱨᱮᱭᱟᱲ ᱵᱩᱡᱩᱜ ᱠᱟᱱᱟ, ᱫᱚᱢᱮ ᱨᱮᱭᱟᱲ ᱵᱩᱡᱩᱜ ᱠᱟᱱᱟ᱾ ᱰᱟᱹᱰᱤ ᱨᱮᱱᱟᱜ ᱫᱟᱜ ᱱᱮᱛᱟᱨ ᱫᱚᱢᱮ ᱨᱮᱭᱟᱲ᱾ ᱰᱟᱹᱵᱽᱨᱟᱹᱜ ᱟᱹᱧ᱾ ᱟᱹᱰᱤ ᱫᱤᱱ ᱯᱚᱨᱮ, ᱟᱹᱰᱤ ᱫᱤᱱ ᱯᱚᱨᱮ ᱰᱟᱹᱵᱽᱨᱟᱹᱜ ᱠᱟᱱᱟ᱾ ᱱᱚᱰᱮ ᱧᱮᱞ ᱛᱟᱞᱮ ᱯᱮ ᱫᱟᱜ ᱱᱚᱛᱮ ᱠᱷᱚᱱ᱾ ᱦᱮᱸ, ᱱᱚᱰᱮ ᱜᱤᱧ ᱰᱟᱹᱵᱽᱨᱟᱹᱜᱼᱟ᱾ ᱱᱤᱛᱚᱜ ᱟᱹᱭᱩᱵ ᱵᱮᱨᱚᱜ ᱠᱟᱱᱟ, ᱚᱱᱟ ᱤᱭᱟᱹᱛᱤᱧ ᱟᱹᱨᱩᱵ ᱥᱟᱯᱷᱟ ᱵᱟᱲᱟᱭᱮᱱᱟ, ᱵᱟᱹᱧ ᱰᱟᱹᱵᱽᱨᱟᱹ ᱞᱮᱱᱟ, ᱪᱮᱫᱟᱜ ᱥᱮ ᱫᱚᱢᱮ ᱡᱳᱨ ᱨᱮᱭᱟᱲᱟ, ᱚᱱᱟ ᱤᱭᱟᱹᱛᱮ ᱵᱟᱹᱧ ᱰᱟᱹᱵᱽᱨᱟᱹ ᱞᱮᱱᱟ᱾ ᱯᱩᱨᱟᱹᱧ ᱥᱟᱵᱚᱱ ᱵᱟᱲᱟᱭᱮᱱᱟ ᱛᱤ ᱠᱚ ᱡᱟᱸᱜᱟ ᱠᱚ, ᱟᱨ ᱯᱷᱨᱮᱥ ᱱᱟᱹᱧ, ᱥᱟᱯᱷᱟᱭᱮᱱᱟᱹᱧ ᱵᱚᱞᱮ᱾ ᱰᱟᱹᱵᱽᱨᱟᱹ ᱫᱚ ᱵᱟᱹᱧ ᱰᱟᱹᱵᱽᱨᱟᱹ ᱞᱮᱱᱟ, ᱤᱥᱞᱤᱭᱮ ᱵᱟᱹᱧ ᱰᱟᱹᱵᱽᱨᱟᱹ ᱞᱮᱱᱟ, ᱪᱮᱫᱟᱜ ᱥᱮ ᱨᱟᱵᱟᱝᱟ᱾ ᱱᱤᱛᱚᱜ ᱟᱹᱭᱩᱵ ᱥᱚᱢᱚᱭ ᱠᱟᱱᱟ ᱟᱨ ᱜᱚᱴᱟ ᱟᱹᱭᱩᱵ ᱨᱟᱵᱟᱝᱟ, ᱢᱟᱱᱮ ᱨᱟᱵᱟᱝ ᱜᱟᱰᱟ ᱢᱟ ᱥᱮ ᱛᱷᱚᱲᱟ ᱠᱚᱥᱴᱚ ᱧᱚᱜ ᱮᱢ ᱵᱩᱡᱷᱟᱹᱣᱟ, ᱢᱟᱱᱮ ᱯᱩᱨᱟᱹ ᱡᱳᱨ ᱨᱮᱭᱟᱲ ᱢᱮ ᱧᱤᱫᱟᱹ᱾ ᱚᱱᱟ ᱤᱭᱟᱹᱛᱮ ᱵᱟᱹᱧ ᱰᱟᱹᱵᱽᱨᱟᱹ ᱞᱮᱱᱟ, ᱡᱮᱰᱮᱨ ᱵᱟᱝ ᱵᱷᱤᱡᱟᱹᱣ ᱮᱱ ᱠᱷᱟᱱ ᱛᱮ᱾ ᱟᱨ ᱵᱟᱴ ᱱᱤᱛᱚᱜ ᱫᱚᱧ ᱥᱮᱱᱚᱜᱼᱟ, ᱯᱩᱨᱟᱹ ᱥᱟᱵᱚᱱ ᱵᱟᱲᱟᱭᱮᱱᱟ᱾ ᱱᱚᱜᱼᱚᱭ ᱛᱚ ᱥᱟᱵᱚᱱᱤᱧ ᱫᱚᱦᱚ ᱠᱟᱜᱼᱟ ᱚᱱᱟ ᱠᱚᱨᱮ᱾ ᱟᱨ ᱫᱟᱜ ᱦᱚᱸᱧ ᱯᱮᱨᱮᱡ ᱠᱟᱜ ᱛᱟᱦᱮᱸᱫ ᱜᱮ, ᱨᱮᱰᱤ ᱠᱟᱜ ᱛᱟᱦᱮᱸᱫ ᱜᱮ, ᱵᱟᱴ ᱵᱟᱹᱧ ᱰᱟᱹᱵᱽᱨᱟᱹ ᱞᱮᱱᱟ᱾ ᱟᱨ ᱚᱲᱟᱜ ᱨᱤᱧ ᱞᱟᱹᱭ ᱠᱚᱣᱟ ᱵᱚᱞᱮ ᱛᱮᱦᱮᱧ ᱫᱚ ᱰᱟᱹᱵᱽᱨᱟᱹ ᱠᱟᱛᱮᱫ ᱤᱧ ᱦᱮᱡ ᱟᱠᱟᱱᱟ᱾ ᱱᱤᱛᱚᱜ ᱫᱚ ᱰᱟᱹᱵᱽᱨᱟᱹ ᱠᱟᱛᱮᱫ ᱤᱧ ᱦᱮᱡ ᱟᱠᱟᱱᱟ᱾ ᱟᱨ ᱥᱮᱱ ᱠᱟᱛᱮᱫ ᱜᱮ ᱥᱩᱱᱩᱢ ᱠᱚᱫᱚ ᱚᱡᱚᱜ ᱵᱟᱲᱟ ᱦᱩᱭᱩᱜᱼᱟ ᱚᱲᱟᱜ ᱨᱮ᱾ ᱯᱟᱹᱛᱭᱟᱹᱜ ᱟᱠᱚ ᱵᱟᱠᱚ ᱯᱟᱹᱛᱭᱟᱹᱜᱼᱟ, ᱵᱟᱠᱚ ᱯᱟᱹᱛᱭᱟᱹᱜᱼᱟ᱾ ᱨᱮᱰᱤᱭᱟ᱾ ᱜᱟᱢᱪᱷᱟᱧ ᱞᱚᱦᱚᱫ ᱤᱫᱤᱭᱟ᱾ ᱜᱟᱢᱪᱷᱟᱧ ᱞᱚᱦᱚᱫ ᱤᱫᱤ ᱠᱷᱟᱡ ᱠᱚ ᱯᱟᱹᱛᱭᱟᱹᱜ ᱜᱮᱭᱟ᱾ ᱴᱷᱤᱠ ᱜᱮᱭᱟ᱾ ᱱᱚᱛᱮ ᱜᱟᱢᱪᱷᱟᱧ ᱫᱚᱦᱚ ᱠᱟᱫᱟ᱾ ᱱᱚᱣᱟ ᱜᱟᱢᱪᱷᱟᱧ ᱞᱚᱦᱚᱫᱟ ᱟᱨ ᱞᱚᱦᱚᱫ ᱯᱚᱨᱮ ᱤᱧ ᱨᱚᱰᱚᱡᱟ᱾ ᱤᱥᱠᱮ ᱵᱟᱫᱽ ᱨᱚᱰᱚᱡ ᱠᱟᱛᱮ ᱤᱧ ᱤᱫᱤᱭᱟ᱾ ᱛᱟᱨᱯᱚᱨᱮ ᱠᱚ ᱢᱮᱱᱟ, "ᱦᱮᱸ, ᱰᱟᱹᱵᱽᱨᱟᱹ ᱠᱟᱛᱮ ᱦᱮᱡ ᱟᱠᱟᱱᱟ᱾" ᱦᱮᱸ᱾ ᱯᱩᱨᱟᱹ ᱵᱮᱥ ᱛᱤᱧ ᱞᱚᱦᱚᱫᱟ, ᱵᱟᱠᱷᱟᱡ ᱵᱟᱠᱚ ᱵᱩᱡᱟᱠᱚ᱾ ᱯᱩᱨᱟᱹ ᱵᱮᱥ ᱛᱤᱧ ᱞᱚᱦᱚᱫ ᱠᱮᱫᱼᱟ᱾ ᱵᱟᱴ ᱱᱚᱣᱟᱧ ᱨᱚᱰᱚᱡᱟ ᱟᱨᱤᱧ ᱪᱷᱩᱴᱟᱹᱜᱼᱟ᱾ ᱪᱚᱞᱚ ᱧᱮᱞ ᱛᱟᱵᱚᱱ ᱯᱮ ᱚᱠᱟ ᱞᱮᱠᱟ ᱤᱧ ᱛᱮᱦᱮᱧ ᱯᱨᱮᱝᱠ ᱠᱮᱫ ᱠᱚᱣᱟ ᱚᱲᱟᱜ ᱨᱮ᱾ ᱟᱨ ᱯᱷᱟᱭᱱᱟᱞᱤ ᱱᱤᱛᱚᱜ ᱫᱚ ᱚᱲᱟᱜ ᱛᱤᱧ ᱪᱷᱩᱴᱟᱹᱜ ᱠᱟᱱᱟ ᱟᱨ ᱯᱩᱨᱟᱹ ᱥᱟᱢᱟᱱ ᱠᱚᱧ ᱥᱟᱵ ᱠᱮᱜᱼᱟ᱾ ᱟᱨ ᱡᱚᱛᱚ ᱥᱟᱢᱟᱱᱤᱧ ᱥᱟᱵ ᱠᱮᱜᱼᱟ᱾ ᱛᱟᱭᱚᱢ ᱥᱮᱫ ᱤᱥᱛᱨᱤᱧ ᱠᱚᱭᱚᱜ ᱠᱮᱜᱼᱟ, ᱯᱟᱥᱮᱡ ᱤᱧ ᱵᱟᱹᱜᱤᱭᱟᱜ ᱠᱟᱱᱟ ᱥᱟᱢᱟᱱ, ᱚᱱᱟ ᱤᱭᱟᱹᱛᱤᱧ ᱠᱚᱭᱚᱜ ᱨᱩᱣᱟᱹᱲ ᱠᱮᱜᱼᱟ᱾ ᱵᱟᱴ ᱪᱷᱩᱴᱟᱹᱜ ᱟᱹᱧ ᱱᱤᱛᱚᱜ ᱫᱚ ᱚᱲᱟᱜ, ᱟᱨ ᱱᱚᱝᱠᱟ ᱛᱮᱜᱮ ᱦᱟᱸᱜ ᱤᱧ ᱪᱟᱞᱟᱜᱼᱟ ᱦᱚᱨ ᱦᱚᱨ ᱛᱮ᱾ ᱵᱟᱴ ᱧᱮᱞ ᱛᱟᱵᱚᱱ ᱯᱮ, ᱤᱧ ᱰᱟᱹᱵᱽᱨᱟᱹ ᱦᱟᱸᱜ᱾ ᱯᱩᱨᱟᱹ ᱢᱚᱡᱽ ᱛᱮ ᱰᱟᱹᱵᱽᱨᱟᱹ ᱦᱩᱭᱩᱜᱼᱟ᱾ ᱦᱮᱸ᱾ ᱵᱟᱡᱟᱨ ᱵᱟᱢ ᱪᱟᱞᱟᱜ ᱠᱟᱱᱟ? ᱵᱟᱡᱟᱨ ᱵᱟᱹᱧ ᱥᱮᱱᱚᱜᱼᱟ᱾ ᱪᱟᱞᱟᱜ ᱢᱮ᱾ ᱯᱚᱭᱥᱟ ᱫᱚ ᱵᱟᱹᱧ ᱥᱮᱱᱚᱜᱼᱟ, ᱰᱟᱹᱵᱽᱨᱟᱹ ᱟᱫᱚ ᱥᱩᱱᱩᱢ ᱠᱚᱧ ᱚᱡᱚᱜᱟ, ᱛᱚᱵᱮ ᱛᱚ ᱵᱟᱡᱟᱨ ᱤᱧ ᱥᱮᱱᱚᱜᱼᱟ᱾ ᱛᱤᱱᱟᱹᱜ ᱴᱟᱭᱤᱢ ᱦᱩᱭᱩᱜ ᱠᱟᱱᱟ? 5 ᱵᱟᱡᱟᱜ ᱠᱟᱱᱟ᱾ ᱯᱚᱭᱥᱟ ᱫᱚ ᱚᱱᱟ ᱢᱟᱧ ᱫᱤᱥᱟᱹᱭᱮᱫ ᱟᱢ ᱜᱚ, ᱮᱱᱟᱱ ᱢᱟᱧ ᱢᱮᱱ ᱠᱮᱫ᱾ ᱵᱟᱝ ᱞᱟᱹᱭ ᱟᱹᱵᱤᱱ᱾ ᱫᱮ, ᱥᱩᱱᱩᱢ ᱟᱹᱜᱩᱧ᱾ ᱟᱹᱞᱤᱧ 50 ᱴᱟᱠᱟ ᱜᱟᱱ ᱫᱚᱦᱚ ᱦᱚᱴᱚᱣᱟᱭ ᱢᱮ, ᱵᱤᱞᱟᱹᱛᱤ ᱟᱹᱜᱩᱭᱟ ᱟᱨ ᱢᱟᱹᱨᱤᱪ, ᱢᱟᱹᱨᱤᱪ ᱡᱟᱦᱟᱸᱴᱟᱜ ᱜᱮ ᱟᱹᱰᱤ ᱢᱚᱡᱽ ᱜᱮ᱾ ᱯᱩᱨᱟᱹ ᱢᱚᱡᱽ ᱛᱤᱧ ᱰᱟᱹᱵᱽᱨᱟᱹ ᱦᱮᱡ ᱮᱱᱟ᱾ ᱦᱟᱹᱨᱭᱟᱹᱲ ᱜᱮ᱾ ᱦᱮᱸ ᱥᱮ? ᱠᱮᱴᱮᱡ ᱜᱮ ᱧᱮᱞᱚᱜ ᱚᱱᱠᱟᱱᱟᱜ ᱦᱟᱛᱟᱣ ᱢᱮ᱾ ᱦᱟᱱᱮ, ᱦᱟᱱᱮ᱾ ᱱᱚᱜᱼᱚᱭ ᱱᱚᱰᱮ ᱛᱟᱭ ᱜᱩᱸᱰᱟᱹ᱾ ᱟᱨ ᱱᱚᱜᱼᱚᱭ ᱱᱚᱰᱮ ᱯᱮ ᱧᱮᱞ ᱠᱟᱱᱟ, ᱱᱚᱜᱼᱚᱭ ᱱᱚᱰᱮᱧ ᱜᱷᱟᱱᱴᱟᱭᱮᱫ ᱠᱟᱱᱟ᱾ ᱥᱩᱲᱟᱹ ᱫᱚ ᱵᱟᱹᱧ ᱜᱷᱟᱱᱴᱟᱭᱮᱫᱟ᱾ ᱦᱩᱲᱩ ᱞᱮ ᱞᱚᱦᱚᱫ ᱠᱟᱫᱟ, ᱚᱱᱟᱧ ᱜᱷᱟᱱᱴᱟᱭᱮᱫ᱾ ᱥᱩᱲᱟᱹᱣ ᱠᱟᱫᱟᱭ ᱚᱱᱟ ᱰᱟᱵᱟᱨ ᱤᱭᱟᱹ ᱨᱮ᱾ ᱤᱧ ᱜᱷᱟᱱᱴᱟ ᱪᱟᱵᱟᱜ ᱠᱟᱱᱟ᱾ ᱚᱸᱰᱮ ᱦᱩᱲᱩ ᱞᱮ ᱞᱚᱦᱚᱫ ᱠᱟᱫᱟ, ᱥᱮᱛᱟᱜ ᱥᱮᱛᱟᱜ ᱞᱮ ᱛᱤᱠᱤᱭᱮᱫ ᱠᱟᱱᱟ, ᱚᱱᱟ ᱤᱭᱟᱹ ᱛᱮᱞᱮ ᱞᱚᱦᱚᱫ ᱠᱟᱱᱟ᱾ ᱱᱚᱣᱟ ᱵᱟᱨᱭᱟ ᱨᱮᱞᱮ ᱞᱚᱦᱚᱫ ᱠᱟᱫᱟ, ᱠᱚᱨᱟᱭ ᱨᱮ ᱛᱤᱠᱤᱜ ᱠᱟᱱᱟ᱾ ᱠᱚᱨᱟᱭ ᱨᱮᱫᱚ ᱵᱟᱝ, ᱪᱩᱞᱦᱟᱹ ᱨᱮᱞᱮ ᱛᱤᱠᱤᱭᱮᱫ ᱠᱟᱱᱟ᱾ ᱮᱢ ᱡᱚᱢ᱾ ᱤᱡ ᱠᱟᱫᱟ? ᱢᱮᱱᱫᱟᱢ ᱤᱡ ᱮᱢ ᱡᱚᱢ ᱠᱷᱟᱡ ᱤᱡ ᱠᱟᱫᱟ? ᱦᱮᱸ, ᱦᱟᱱᱛᱮ ᱨᱮ ᱥᱮᱛᱟᱜ ᱥᱮ ᱤᱡ᱾ ᱦᱮᱸ, ᱞᱚᱦᱚᱫ ᱵᱟᱲᱟ ᱦᱩᱭ ᱠᱟᱱᱟ ᱟᱨ ᱵᱟᱥ, ᱪᱮᱫ ᱦᱚᱸ ᱵᱟᱹᱧ ᱢᱮᱱᱟ ᱱᱤᱛᱚᱜ ᱫᱚ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱯᱮ᱾ ᱵᱟᱭ ᱵᱟᱭ᱾